ᱢᱟᱨᱟᱝ ᱵᱩᱨᱩ ᱫᱚ ᱵᱟᱭᱵᱮᱞ ᱟᱫᱷᱟᱨ ᱛᱮᱫᱚ ᱚᱱᱟ ᱫᱚ ᱟᱸᱫᱷᱟ ᱯᱟᱹᱛᱭᱟᱹᱣ ᱞᱮᱠᱟᱱᱟᱜ ᱠᱟᱱᱟ᱾ ᱟᱯᱮ ᱥᱟᱱᱛᱟᱞ ᱥᱚᱢᱟᱡᱽ ᱯᱮ ᱮᱠᱫᱚᱢ ᱵᱮᱨᱵᱟᱫ ᱪᱟᱵᱟ ᱠᱮᱫᱟ ᱯᱮ, ᱤᱥᱟᱹᱭ ᱦᱚᱲ ᱟᱯᱮ᱾ ᱵᱟᱠᱚ ᱵᱮᱨᱵᱟᱫ ᱟᱠᱟᱫᱟ, ᱚᱱᱟ ᱫᱚ ᱵᱟᱢ ᱵᱩᱡᱷᱟᱹᱣ ᱠᱟᱫᱟ ᱛᱚ ᱟᱢ ᱦᱚᱸ᱾ ᱵᱟᱢ ᱵᱩᱡᱷᱟᱹᱣ ᱠᱟᱫᱟ᱾ ᱵᱟᱭᱵᱮᱞ ᱟᱨ ᱟᱰᱚ ᱛᱟᱯᱮ ᱟᱲᱮ ᱵᱟᱭᱵᱮᱞ ᱠᱟᱱ ᱛᱟᱯᱮᱭᱟ ᱥᱟᱞᱟ᱾ ᱪᱮᱫ ᱞᱤᱧ ᱢᱮᱛᱟᱜᱼᱟ, ᱟᱵᱮᱱ ᱢᱟᱨᱟᱝ ᱵᱩᱨᱩ ᱥᱟᱭᱛᱟᱱ ᱨᱮᱭᱟᱜ ᱥᱚᱵᱫ ᱵᱮᱱ ᱩᱯᱭᱳᱜ ᱮᱫᱟ᱾ ᱢᱟᱨᱟᱝ ᱵᱩᱨᱩ ᱵᱟᱨᱮᱛᱮ ᱟᱵᱮᱱ ᱫᱚ ᱡᱚᱱᱚᱢ ᱫᱟᱛᱟ ᱫᱚ ᱵᱟᱝ ᱠᱟᱱᱟ ᱵᱮᱱ, ᱤᱥᱟᱹᱭ ᱦᱚᱲ ᱫᱚ ᱟᱵᱮᱱ ᱫᱚ᱾ ᱟᱵᱮᱱ ᱫᱚ ᱡᱚᱱᱚᱢ ᱫᱟᱛᱟ ᱤᱥᱟᱹᱭ ᱦᱚᱲ ᱵᱟᱝ ᱠᱟᱱᱟ ᱵᱮᱱ᱾ ᱟᱨ ᱟᱵᱮᱱ ᱫᱚ, ᱦᱮᱸ, ᱴᱷᱤᱠ, ᱟᱵᱮᱱ ᱡᱟᱱᱟᱢ ᱫᱟᱛᱟ ᱟᱜᱟᱨ ᱤᱥᱟᱹᱭ ᱦᱚᱲ ᱠᱟᱱᱟ ᱵᱮᱱ, ᱛᱚ ᱟᱵᱮᱱ ST ᱪᱤᱠᱟ ᱵᱮᱱ ᱚᱞᱚᱜ ᱠᱟᱱᱟ? ᱟᱵᱮᱱ ᱤᱥᱟᱹᱭ ᱚᱞᱚᱜ ᱵᱮᱱ᱾ ᱢᱤᱫᱴᱮᱡ ᱠᱟᱛᱷᱟ ᱞᱤᱧ ᱢᱮᱱᱮᱫ ᱛᱟᱦᱮᱱᱟ᱾ ᱦᱮᱸ᱾ ᱟᱵᱮᱱ ᱫᱚ ᱤᱥᱟᱹᱭ ᱦᱚᱲ ᱥᱮ ᱵᱤᱫᱤᱱ ᱦᱚᱲ? ᱤᱥᱟᱹᱭ ᱦᱚᱲ᱾ ᱚ, ᱤᱥᱟᱹᱭ ᱦᱚᱲ ᱠᱟᱱᱟ ᱵᱮᱱ᱾ ᱦᱮᱸ᱾ ᱛᱚ ᱱᱤᱭᱟᱹ ᱪᱤᱡᱽ ᱞᱤᱧ ᱢᱮᱱᱮᱫ ᱛᱟᱦᱮᱱᱟ, ᱟᱵᱮᱱ ᱫᱚ ᱟᱵᱚ ᱥᱟᱱᱛᱟᱞ ᱥᱟᱨᱱᱟ ᱵᱟᱠᱷᱨᱟ ᱛᱮᱫᱚ ᱯᱩᱨᱟᱹ ᱵᱮᱱ ᱚᱫᱷᱭᱚᱱ ᱠᱟᱫᱟ᱾ ᱟᱹᱞᱤᱧ ᱟᱵᱮᱱᱟᱜ ᱱᱟᱥᱮᱱᱟᱜ ᱨᱮᱠᱚᱨᱰᱤᱝ ᱞᱤᱧ ᱟᱸᱡᱚᱢ ᱠᱮᱫᱟ᱾ ᱦᱮᱸ᱾ ᱠᱟᱠᱤ ᱟᱹᱞᱤᱧ ᱫᱚ ᱢᱟᱨᱟᱝ ᱵᱩᱨᱩ ᱯᱷᱮᱰ ᱨᱮᱱ ᱠᱟᱱ ᱜᱮᱭᱟᱞᱤᱧ, ᱞᱮᱠᱤᱱ ᱢᱟᱨᱟᱝ ᱵᱩᱨᱩ ᱵᱟᱠᱷᱨᱟ ᱛᱮ ᱵᱟᱹᱞᱤᱧ ᱵᱟᱲᱟᱭᱟ᱾ ᱦᱮᱸ, ᱦᱮᱸ᱾ ᱛᱚ ᱟᱵᱮᱱ ᱵᱮᱱ ᱢᱟᱨᱟᱝ ᱵᱩᱨᱩ ᱵᱟᱠᱷᱨᱟ ᱛᱮ ᱵᱮᱱ ᱯᱩᱨᱟᱹ ᱢᱚᱡᱽ ᱛᱮᱵᱮᱱ ᱚᱫᱷᱭᱚᱱ ᱠᱟᱫᱟ ᱵᱟᱝ? ᱢᱟᱨᱟᱝ ᱵᱩᱨᱩ ᱫᱚ ᱵᱟᱭᱵᱮᱞ ᱟᱫᱷᱟᱨ ᱛᱮᱫᱚ ᱚᱱᱟ ᱫᱚ ᱟᱸᱫᱷᱟ ᱯᱟᱹᱛᱭᱟᱹᱣ ᱞᱮᱠᱟᱱᱟᱜ ᱠᱟᱱᱟ᱾ ᱵᱟᱭᱵᱮᱞ ᱟᱫᱷᱟᱨ ᱛᱮ? ᱦᱮᱸ᱾ ᱚᱠᱟ ᱞᱮᱠᱟᱛᱮ ᱟᱹᱞᱤᱧ ᱟᱸᱫᱷᱟ ᱯᱟᱹᱛᱭᱟᱹᱣ ᱛᱮᱞᱤᱧ ᱢᱟᱱᱟᱣᱟ, ᱟᱵᱮᱱ ᱚᱱᱟ ᱞᱟᱹᱭ ᱟᱹᱞᱤᱧ ᱵᱮᱱ ᱥᱮ᱾ ᱦᱮᱸ, ᱵᱚᱞᱮ ᱡᱮᱞᱮᱠᱟ ᱟᱸᱫᱷᱟ ᱯᱟᱹᱛᱭᱟᱹᱣ ᱚᱠᱟᱴᱟᱜ ᱪᱚᱢ ᱠᱟᱹᱢᱤ ᱦᱚᱪᱚᱭᱮᱫᱟ, ᱡᱟᱹᱥᱛᱤ ᱢᱟ ᱚᱡᱷᱟ ᱠᱚᱠᱚ ᱠᱟᱹᱢᱤ ᱦᱚᱪᱚᱭᱟ᱾ ᱚᱠᱚᱭᱨᱮ ᱚᱡᱷᱟᱭ ᱠᱟᱹᱢᱤᱭᱮᱫᱟ? ᱟᱨ ᱡᱮᱥᱮ ᱟᱹᱞᱤᱧ ᱞᱤᱧ ᱟᱵᱮᱱ ᱫᱮᱠᱷᱚ, ᱟᱵᱮᱱ ᱱᱚᱣᱟ ᱪᱮᱫ ᱞᱤᱧ ᱢᱮᱛᱟᱜᱼᱟ, ᱟᱵᱮᱱ ᱢᱟᱨᱟᱝ ᱵᱩᱨᱩ ᱥᱟᱭᱛᱟᱱ ᱨᱮᱭᱟᱜ ᱥᱚᱵᱫ ᱵᱮᱱ ᱩᱯᱭᱳᱜ ᱮᱫᱟ᱾ ᱢᱟᱨᱟᱝ ᱵᱩᱨᱩ ᱵᱟᱨᱮᱛᱮ ᱟᱵᱮᱱ ᱫᱚ ᱡᱚᱱᱚᱢ ᱫᱟᱛᱟ ᱫᱚ ᱵᱟᱝ ᱠᱟᱱᱟ ᱵᱮᱱ, ᱤᱥᱟᱹᱭ ᱦᱚᱲ ᱫᱚ ᱟᱵᱮᱱ ᱫᱚ᱾ ᱟᱵᱮᱱ ᱫᱚ ᱡᱚᱱᱚᱢ ᱫᱟᱛᱟ ᱤᱥᱟᱹᱭ ᱦᱚᱲ ᱵᱟᱝ ᱠᱟᱱᱟ ᱵᱮᱱ᱾ ᱟᱨ ᱟᱵᱮᱱ ᱫᱚ, ᱦᱮᱸ, ᱴᱷᱤᱠ, ᱟᱵᱮᱱ ᱡᱟᱱᱟᱢ ᱫᱟᱛᱟ ᱟᱜᱟᱨ ᱤᱥᱟᱹᱭ ᱦᱚᱲ ᱠᱟᱱᱟ ᱵᱮᱱ, ᱛᱚ ᱟᱵᱮᱱ ST ᱪᱤᱠᱟ ᱵᱮᱱ ᱚᱞᱚᱜ ᱠᱟᱱᱟ? ᱟᱵᱮᱱ ᱤᱥᱟᱹᱭ ᱚᱞᱚᱜ ᱵᱮᱱ᱾ ᱤᱥᱟᱹᱭ ᱫᱚ ᱵᱟᱠᱚ ᱚᱞ ᱛᱚ᱾ ᱪᱤᱠᱟᱹᱛᱮ ᱟᱵᱮᱱ ᱢᱮᱱᱰᱨᱚᱴᱤ ᱠᱟᱱᱟ ᱵᱮᱱ ᱦᱳ? ᱟᱵᱮᱱ ᱤᱥᱟᱹᱭᱟᱜ, ᱵᱷᱟᱨᱚᱛ ᱥᱚᱨᱠᱟᱨ, ᱠᱚᱝᱜᱨᱮᱥ ᱥᱚᱨᱠᱟᱨ ᱢᱮᱱᱰᱨᱚᱴᱤ ᱟᱵᱮᱱᱟᱜ ᱤᱭᱟᱹ ᱮᱠᱫᱚᱢ ᱟᱵᱮᱱ ᱮ ᱮᱢ ᱠᱟᱜ ᱵᱮᱱᱟ ᱠᱚᱞᱚᱢ, ᱟᱵᱮᱱ ᱠᱚᱞᱚᱢ ᱟᱵᱮᱱᱟᱜ ᱠᱚᱞᱚᱢ ᱨᱮ ᱯᱮᱨᱮᱡ ᱵᱮᱱ᱾ ᱚᱱᱟ ᱫᱚ ᱵᱟᱠᱚ ᱯᱮᱨᱮᱡ ᱫᱟ ᱛᱚ᱾ ᱪᱤᱠᱟᱹᱛᱮ ᱵᱟᱠᱚ ᱯᱮᱨᱮᱡᱟ? ᱚᱠᱟ ᱞᱮᱠᱟ ᱟᱫᱷᱟ ᱟᱫᱷᱩᱨᱟ ᱵᱮᱱ ᱯᱟᱲᱦᱟᱣ ᱠᱟᱱᱟ ᱟᱨ ᱟᱵᱮᱱ ᱡᱮ ᱥᱟᱨᱱᱟ ᱥᱚᱱᱟᱛᱚᱱ, ᱟᱵᱮᱱ ᱥᱟᱨᱱᱟ, ᱟᱵᱮᱱ ᱱᱚᱰᱮ ᱟᱵᱮᱱ ᱩᱞᱞᱚᱝᱜᱷᱚᱱ ᱫᱟ ᱠᱤ ᱢᱟᱨᱟᱝ ᱵᱩᱨᱩ ᱫᱚ ᱥᱟᱭᱛᱟᱱ ᱠᱟᱱᱟᱭ? ᱯᱩᱨᱟᱹ 20 ᱨᱮᱱ ᱟᱹᱫᱤᱵᱟᱹᱥᱤ ᱱᱚᱰᱮ ᱠᱚ ᱦᱤᱡᱩᱜ ᱠᱟᱱᱟ ᱢᱟᱨᱟᱝ ᱵᱩᱨᱩ ᱜᱤᱨᱤᱰᱤ ᱡᱤᱞᱟ ᱨᱮ, ᱡᱷᱟᱲᱠᱷᱚᱸᱰ ᱨᱮ, ᱟᱨ ᱟᱵᱮᱱ ᱢᱟᱨᱟᱝ ᱵᱩᱨᱩ ᱚᱠᱟ ᱞᱮᱠᱟ ᱵᱮᱱ ᱢᱮᱛᱟᱭ ᱠᱟᱱᱟ ᱥᱟᱭᱛᱟᱱ ᱠᱟᱱᱟᱭ? ᱚᱠᱚᱭ ᱢᱮᱛᱟᱭ ᱠᱟᱱᱟ ᱥᱟᱭᱛᱟᱱ? ᱟᱵᱮᱱ ᱵᱮᱱ ᱢᱮᱱ ᱠᱟᱫᱟ, ᱨᱮᱠᱚᱨᱰᱤᱝ ᱨᱮᱞᱤᱧ ᱟᱸᱡᱚᱢ ᱠᱟᱫᱟ ᱟᱵᱮᱱ᱾ ᱟᱹᱞᱤᱧ ᱫᱚ ᱵᱟᱹᱞᱤᱧ ᱢᱮᱛᱟᱣᱟᱜ ᱠᱟᱱᱟ᱾ ᱵᱟᱭᱵᱮᱞ ᱟᱫᱷᱟᱨ ᱛᱮ ᱢᱮᱱᱫᱟ, ᱟᱸᱡᱚᱢ ᱞᱮᱢ ᱟᱢ᱾ ᱟᱵᱮᱱ ᱟᱜᱟᱨ ᱤᱥᱟᱹᱭ ᱦᱚᱲ ᱠᱟᱱᱟ ᱵᱮᱱ, ᱟᱹᱞᱤᱧ ᱫᱚ ᱚᱱᱟ ᱥᱟᱞᱟᱜ ᱫᱚ ᱫᱤᱠᱠᱟᱛ ᱵᱟᱹᱱᱩᱜ ᱛᱟᱹᱞᱤᱧᱟ᱾ ᱦᱮᱸ, ᱟᱵᱮᱱ ᱤᱥᱟᱹᱭ ᱦᱚᱲ, ᱤᱥᱟᱹᱭ ᱢᱚᱛᱞᱚᱵ ᱫᱚ ᱢᱟᱭᱱᱚᱨᱤᱴᱤ᱾ ᱟᱹᱞᱤᱧ ᱦᱚᱸ ᱛᱷᱚᱲᱟ ᱚᱱᱟ ᱫᱚ ᱱᱚᱝᱠᱟ ᱠᱟᱱᱟ, ᱟᱸᱡᱚᱢ ᱞᱮᱢ ᱥᱮ, ᱟᱢ ᱢᱟᱢ ᱨᱟᱸᱜᱟᱜ ᱠᱟᱱ᱾ ᱪᱮᱫᱟᱜ ᱮᱢ ᱨᱟᱸᱜᱟᱜ ᱠᱟᱱᱟ? ᱟᱢ ᱢᱟᱨᱟᱝ ᱵᱩᱨᱩ ᱪᱮᱠᱟᱛᱮ ᱥᱟᱭᱛᱟᱱᱮᱢ ᱢᱮᱛᱟᱣ ᱫᱮᱭᱟ? ᱟᱢᱟᱜ ᱪᱮᱫ ᱚᱫᱷᱤᱠᱟᱨ ᱢᱮᱱᱟᱜ ᱛᱟᱢᱟ? ᱛᱤᱦᱤᱧ ᱨᱮ ᱤᱧ ᱢᱮᱱ ᱠᱟᱜ ᱢᱮᱭᱟ, ᱡᱤᱥᱩ ᱚᱠᱟᱨᱮ ᱡᱚᱱᱚᱢ ᱞᱮᱱᱟ? ᱢᱮᱱ ᱠᱚ ᱜᱟᱹᱭ ᱜᱚᱲᱟ ᱨᱮ ᱡᱚᱱᱚᱢ ᱞᱮᱱᱟ᱾ ᱛᱚ ᱡᱤᱥᱩ ᱫᱚ ᱨᱟᱺᱰᱤ ᱨᱮᱱ ᱟᱭᱳᱭ ᱛᱟᱦᱮᱸ ᱞᱮᱱᱟ? ᱡᱤᱥᱩ ᱢᱟᱨᱟᱝ ᱠᱚ ᱢᱮᱱᱟ ᱜᱟᱹᱭ ᱜᱚᱲᱟ ᱨᱮ ᱡᱚᱱᱚᱢ ᱞᱮᱱᱟ᱾ ᱛᱚ ᱚᱱᱟᱛᱮ ᱢᱚᱛᱞᱚᱵ ᱜᱟᱹᱭ ᱜᱚᱲᱟ, ᱜᱟᱹᱭ ᱜᱮ ᱦᱚᱯᱚᱱ ᱠᱮᱫᱮᱭᱟ ᱡᱤᱥᱩ ᱫᱚ᱾ ᱟᱢ ᱢᱟᱨᱟᱝ ᱵᱩᱨᱩ ᱛᱮ ᱪᱤᱠᱟᱛᱮ ᱱᱚᱝᱠᱟ ᱚᱯᱥᱚᱵᱫᱚᱢ ᱢᱮᱛᱟᱣᱟᱭ ᱠᱟᱱᱟ? ᱚᱯᱥᱚᱵᱫᱚ ᱵᱟᱹᱧ ᱢᱮᱱ ᱠᱟᱫᱮᱭᱟ, ᱚᱱᱟ ᱫᱚ ᱚᱞ ᱚᱱᱟ ᱨᱮᱠᱚᱨᱰᱤᱝ ᱟᱢᱤᱧ ᱠᱚᱞᱟᱢ ᱠᱟᱱᱟ, ᱚᱱᱟ ᱱᱟᱢᱵᱟᱨ ᱟᱢᱤᱧ ᱠᱚᱞᱟᱢ ᱠᱟᱹᱱᱟᱹᱧ᱾ ᱚᱱᱟ ᱫᱚ ᱤᱭᱟᱹ ᱨᱮ ᱦᱮᱱᱟᱜᱼᱟ, ᱵᱟᱭᱵᱮᱞ ᱨᱮ ᱢᱮᱱᱟᱜᱼᱟ᱾ ᱟᱢ ᱤᱥᱟᱹᱭ ᱡᱟᱭᱜᱟ ᱨᱮ ᱛᱟᱦᱮᱱ ᱢᱮ, ᱢᱟᱨᱟᱝ ᱵᱩᱨᱩ ᱥᱚᱵᱫ ᱛᱮᱢ ᱨᱚᱲᱟ, ᱟᱨ ᱱᱚᱰᱮ ᱠᱚ ᱮᱛᱱᱟ ᱠᱮᱥ ᱞᱟᱝ ᱴᱷᱚᱠᱟᱣ ᱟᱢᱟ ᱠᱤ ᱡᱤᱱᱫᱜᱤ ᱵᱷᱚᱨ ᱭᱟᱫ ᱮᱢ ᱫᱚᱦᱚᱭᱟ, ᱡᱷᱟᱲᱠᱷᱚᱸᱰ ᱠᱚ ᱮᱛᱱᱟ ᱠᱮᱥ ᱞᱮ ᱴᱷᱚᱠᱟᱣ ᱟᱢᱟ᱾ ᱚᱱᱟ ᱫᱚ ᱱᱚᱝᱠᱟ ᱠᱟᱱᱟ, ᱟᱸᱡᱚᱢ ᱞᱮᱢ, ᱪᱮᱫᱟᱜ ᱮᱢ ᱨᱟᱸᱜᱟᱜ ᱠᱟᱱᱟ? ᱤᱧ ᱫᱚ ᱤᱥᱟᱹᱭ ᱦᱚᱲ ᱫᱚ ᱤᱧ ᱫᱚ ᱵᱟᱠᱚ ᱥᱟᱢᱡᱷᱟᱣ ᱫᱟᱲᱮᱭᱟᱹᱧᱟ, ᱵᱩᱡᱽ ᱠᱮᱫᱟᱢ? ᱟᱯᱮ ᱫᱚ ᱤᱥᱟᱹᱭ, ᱟᱢ ᱫᱚ ᱵᱟᱢ ᱡᱚᱱᱚᱢ ᱠᱟᱱ ᱛᱟᱦᱮᱸ ᱰᱟᱭᱨᱮᱠᱴ ᱤᱥᱟᱹᱭ, ᱟᱢ ᱫᱚ ᱯᱟᱦᱞᱮ ᱟᱢ ᱵᱟᱵᱟ ᱛᱟᱠᱚ ᱫᱚ ᱥᱮ ᱯᱟᱦᱞᱮ ᱥᱟᱱᱛᱟᱞ ᱜᱮᱠᱚ ᱛᱟᱦᱮᱸ ᱞᱮᱱᱟ, ᱥᱟᱱᱛᱟᱞ, ᱛᱟᱵ ᱠᱚ ᱤᱥᱟᱹᱭ ᱯᱮ ᱵᱮᱱᱟᱣ ᱮᱱᱟ᱾ ᱦᱚᱞᱟ ᱢᱟᱦᱫᱮᱨ ᱤᱥᱟᱹᱭ ᱯᱮ ᱵᱮᱱᱟᱣ, ᱵᱚᱦᱩᱛ ᱵᱟᱲᱟ ᱤᱥᱟᱹᱭ ᱦᱚᱲᱮᱢ ᱵᱮᱱᱟᱣ ᱮᱱᱟ ᱟᱢ ᱫᱚ᱾ ᱦᱤᱡᱩᱜ ᱢᱮ ᱛᱮ, ᱤᱭᱟᱹᱧ ᱞᱟᱹᱭᱟᱢ ᱠᱟᱱᱟ, ᱮᱱᱛᱮ ᱟᱸᱡᱚᱢ ᱞᱮᱢ ᱪᱮᱫ ᱠᱚ ᱢᱮᱛᱟᱜᱼᱟ᱾ ᱤᱥᱟᱹᱭ ᱦᱚᱲ ᱫᱚ ᱤᱧ ᱫᱚ ᱵᱟᱠᱚ ᱥᱟᱢᱡᱷᱟᱣ ᱫᱟᱲᱮᱭᱟᱹᱧᱟ᱾ ᱢᱟᱨᱟᱝ ᱵᱩᱨᱩ, ᱟᱯᱮ, ᱟᱢ ᱦᱟᱲᱟᱢᱵᱟ ᱠᱩᱞᱤᱭᱮᱢ ᱦᱟᱸᱜ, ᱟᱢ ᱦᱟᱲᱟᱢᱵᱟ, ᱟᱢ ᱫᱟᱠᱟ ᱠᱚ ᱛᱟᱠᱚ ᱩᱱᱠᱩ ᱠᱚ ᱯᱩᱡᱟᱹ ᱠᱟᱣᱫᱮᱭᱟ ᱢᱟᱨᱟᱝ ᱵᱩᱨᱩ᱾ ᱛᱤᱦᱤᱧ ᱟᱢ ᱵᱟᱭᱵᱮᱞ ᱮᱢ ᱥᱟᱵ ᱠᱮᱫ ᱠᱷᱟᱡ ᱫᱚ ᱵᱚᱦᱩᱛ ᱵᱟᱲᱟ ᱤᱥᱟᱹᱭ ᱦᱚᱲᱮᱢ ᱠᱟᱦᱞᱟᱣ ᱱᱟ᱾ ᱢᱟᱨᱟᱝ ᱵᱩᱨᱩ ᱛᱤᱱ ᱵᱷᱟᱨᱚᱛ, ᱢᱟᱱᱮ ᱵᱷᱟᱨᱚᱛ ᱨᱮ, ᱢᱟᱱᱮ ᱫᱤᱥᱚᱢ ᱨᱮᱱ ᱟᱹᱫᱤᱵᱟᱹᱥᱤ ᱢᱩᱞᱵᱟᱥᱤ ᱞᱩᱠᱩ ᱜᱮ ᱟᱢ ᱞᱩᱠᱩᱢ ᱮᱜᱮᱨ ᱠᱚᱣᱟ᱾ ᱟᱢ ᱫᱚ ᱤᱥᱟᱹᱭ ᱵᱤᱫᱮᱥ ᱨᱮᱱ ᱦᱚᱲᱮᱢ ᱟᱢ ᱫᱚᱢ ᱥᱟᱨᱦᱟᱣ ᱠᱚᱣᱟ᱾ ᱚᱱᱟ ᱫᱚ ᱮᱜᱮᱨ ᱫᱚ ᱵᱟᱝ ᱠᱟᱱᱟ᱾ ᱟᱸᱡᱚᱢ ᱞᱮᱢ ᱥᱮ, ᱟᱢ ᱫᱚ ᱪᱮᱫᱟᱜ ᱮᱢ ᱨᱟᱸᱜᱟᱜ ᱠᱟᱱᱟ? ᱵᱟᱝ, ᱵᱟᱝ, ᱟᱢ ᱫᱮᱠᱷᱚ, ᱤᱧ ᱱᱚᱣᱟ ᱫᱮᱠᱷᱚ, ᱱᱚᱣᱟ ᱟᱯᱮ ᱤᱥᱟᱹᱭ ᱠᱟᱱᱟᱢ ᱟᱢ ᱫᱚ, ᱚᱱᱟ ᱥᱟᱞᱟᱜ ᱤᱧ ᱫᱚ ᱠᱳᱭ ᱫᱤᱠᱠᱟᱛ ᱵᱟᱹᱱᱩᱜ ᱛᱤᱧᱟ᱾ ᱵᱟᱝ, ᱵᱟᱝ, ᱤᱥᱟᱹᱭ ᱠᱟᱱᱟ, ᱚᱱᱟ ᱥᱟᱞᱟᱜ ᱫᱚ ᱠᱳᱭ ᱫᱤᱠᱠᱟᱛ ᱵᱟᱹᱱᱩᱜ ᱛᱤᱧᱟ᱾ ᱞᱮᱠᱤᱱ ᱟᱢᱮᱢ ᱢᱮᱱᱫᱟ ᱢᱟᱨᱟᱝ ᱵᱩᱨᱩ ᱥᱟᱭᱛᱟᱱ ᱜᱮᱭᱟ, ᱩᱱᱤ ᱤᱭᱟᱹ ᱵᱚᱱ ᱦᱟᱱᱠᱟ ᱱᱟᱝᱠᱟ᱾ ᱟᱨᱮ ᱵᱷᱟᱭ, ᱟᱢ ᱡᱤᱥᱩ ᱢᱟᱹᱥᱤ ᱚᱠᱟᱨᱮ ᱡᱚᱱᱚᱢ ᱞᱮᱱᱟ? ᱜᱟᱹᱭ ᱜᱚᱲᱟ ᱨᱮ ᱡᱚᱱᱚᱢ ᱠᱟᱱᱟ᱾ ᱛᱚ ᱚᱱᱟ ᱜᱟᱹᱭ ᱜᱚᱲᱟ ᱛᱮ ᱡᱤᱥᱩ ᱢᱟᱹᱥᱤ ᱫᱚ ᱨᱟᱺᱰᱤ ᱜᱮ, ᱨᱟᱺᱰᱤ ᱡᱚᱱᱚᱢ ᱞᱮᱫᱮᱭᱟᱭ᱾ ᱚᱱᱟ ᱫᱚ ᱟᱹᱣᱲᱤ ᱟᱢ ᱨᱟᱸᱜᱟᱜ ᱠᱟᱱᱟ, ᱮᱱᱛᱮ ᱫᱚ ᱵᱟᱢ ᱵᱩᱡᱷᱟᱹᱣ ᱠᱟᱫᱟ ᱛᱚ᱾ ᱡᱷᱟᱲᱠᱷᱚᱸᱰ ᱠᱷᱚᱱ ᱮᱛᱱᱟ ᱠᱮᱥ ᱤᱧ ᱴᱷᱚᱠᱟᱣ ᱦᱚᱪᱚ ᱢᱮᱭᱟ ᱵᱟᱝ, ᱠᱤ ᱵᱮᱞ ᱨᱮᱜᱮᱢ ᱯᱟᱨᱮᱥᱟᱱ ᱩᱛᱟᱹᱨ, ᱡᱤᱵᱚᱱ ᱵᱷᱚᱨ ᱟᱢ ᱯᱟᱨᱮᱥᱟᱱ ᱩᱛᱟᱹᱨᱚᱜᱼᱟ᱾ ᱟᱢ ᱭᱟᱫ ᱫᱚᱦᱚ ᱠᱟᱜ ᱢᱮ᱾ ᱟᱸᱡᱚᱢ ᱢᱮᱥᱮ, ᱪᱮᱫᱟᱜ ᱮᱢ ᱨᱟᱸᱜᱟᱜ ᱠᱟᱱᱟ? ᱟᱫᱚ ᱚᱱᱟ ᱢᱟ ᱜᱟᱞᱢᱟᱨᱟᱣ ᱠᱟᱱᱟ ᱞᱟᱝ ᱛᱚ᱾ ᱜᱟᱞᱢᱟᱨᱟᱣ ᱫᱚ ᱵᱟᱝ, ᱟᱢ ᱜᱟᱞᱢᱟᱨᱟᱣ ᱫᱚ ᱵᱟᱝ, ᱟᱯᱮ ᱞᱮᱠᱟᱱ, ᱟᱯᱮ ᱥᱟᱱᱛᱟᱞ ᱥᱚᱢᱟᱡᱽ ᱯᱮ ᱮᱠᱫᱚᱢ ᱵᱮᱨᱵᱟᱫ ᱪᱟᱵᱟ ᱠᱮᱫᱟ ᱯᱮ, ᱤᱥᱮ ᱦᱚᱲ ᱟᱯᱮ᱾ ᱵᱟᱠᱚ ᱵᱮᱨᱵᱟᱫ ᱟᱠᱟᱫᱟ, ᱚᱱᱟ ᱫᱚ ᱵᱟᱢ ᱵᱩᱡᱷᱟᱹᱣ ᱠᱟᱫᱟ ᱛᱚ ᱟᱢ ᱦᱚᱸ᱾ ᱵᱟᱢ ᱵᱩᱡᱷᱟᱹᱣ ᱠᱟᱫᱟ᱾ ᱵᱚᱦᱩᱛ ᱵᱟᱲᱟ ᱵᱟᱭᱵᱮᱞ ᱟᱨ ᱟᱰᱚ ᱛᱟᱯᱮ, ᱵᱟᱭᱵᱮᱞ ᱠᱟᱱ ᱛᱟᱯᱮᱭᱟ ᱥᱟᱞᱟ᱾ ᱵᱟᱠᱚ ᱨᱟᱸᱜᱟᱜᱼᱟ, ᱪᱮᱫᱟᱜ ᱮᱢ ᱨᱟᱸᱜᱟᱜ ᱠᱟᱱᱟ? ᱵᱟᱭᱵᱮᱞ ᱠᱟᱱ ᱛᱟᱯᱮ ᱵᱚᱦᱩᱛ ᱵᱟᱲᱟ ᱯᱮ᱾ ᱟᱸᱡᱚᱢ ᱢᱮ ᱮᱱᱛᱮ, ᱵᱟᱠᱚ ᱨᱟᱸᱜᱟᱜᱼᱟ, ᱚᱠᱚᱭ ᱛᱚ ᱮᱜᱮᱨ ᱛᱚ ᱵᱟᱝ ᱮᱜᱮᱨ ᱠᱟᱫᱟ ᱚᱠᱚᱭ ᱦᱚᱸ᱾ ᱟᱢ ᱢᱟᱨᱟᱝ ᱵᱩᱨᱩ ᱥᱟᱵ ᱛᱮ ᱪᱮᱠᱟ ᱩᱞᱴᱟᱹ ᱯᱩᱞᱴᱟᱹᱢ ᱨᱚᱲ ᱠᱮᱫᱟ? ᱟᱢ ᱢᱟᱨᱟᱝ ᱵᱩᱨᱩ ᱥᱟᱵ ᱛᱮ ᱪᱮᱠᱟ ᱩᱞᱴᱟᱹ ᱯᱩᱞᱴᱟᱹᱢ ᱨᱚᱲ ᱠᱮᱫᱟ ᱟᱢ? ᱚᱠᱟᱨᱤᱧ ᱨᱚᱲ ᱠᱟᱫᱟ ᱩᱞᱴᱟᱹ ᱯᱩᱞᱴᱟᱹ ᱫᱚ? ᱟᱢ ᱢᱟᱨᱟᱝ ᱵᱩᱨᱩ ᱥᱟᱭᱛᱟᱱ ᱪᱮᱠᱟᱛᱮ ᱢᱮᱛᱟᱣ ᱫᱮᱭᱟ? ᱟᱢᱟᱜ ᱨᱮᱠᱚᱨᱰᱤᱝ ᱤᱧ ᱠᱚᱞᱟᱢ ᱠᱟᱱᱟ᱾ ᱟᱢ ᱨᱮᱠᱚᱨᱰᱤᱝ ᱤᱧ ᱠᱚᱞᱟᱢ ᱠᱟᱱᱟ, ᱢᱟᱨᱟᱝ ᱵᱩᱨᱩ ᱥᱟᱭᱛᱟᱱ ᱪᱮᱠᱟᱛᱮ ᱢᱮᱛᱟᱣ ᱫᱮᱭᱟᱢ? ᱩᱱᱤ ᱫᱚ ᱱᱚᱝᱠᱟᱱᱟᱜ ᱠᱟᱱᱟ ᱮᱱᱛᱮ, ᱟᱸᱡᱚᱢ ᱞᱮ, ᱟᱢ ᱵᱟᱢ ᱟᱸᱡᱚᱢ ᱫᱟ ᱛᱚ᱾ ᱟᱢ ᱥᱟᱞᱟ ᱦᱚᱲ ᱠᱷᱚᱱ ᱡᱚᱱᱚᱢ ᱠᱟᱱᱟ ᱥᱮ ᱥᱟᱞᱟ ᱡᱤᱥᱩ ᱢᱟᱹᱥᱤ ᱠᱷᱚᱱ ᱡᱚᱱᱚᱢ ᱠᱟᱱᱟ, ᱯᱟᱦᱞᱮ ᱚᱱᱟ ᱞᱟᱹᱭ ᱢᱮᱥᱮ᱾ ᱟᱢ ᱫᱚ ᱵᱟᱢ ᱟᱸᱡᱚᱢ ᱫᱟ ᱛᱚ ᱮᱱᱛᱮ, ᱤᱧᱟᱹᱜ ᱨᱚᱲ ᱦᱚᱸ ᱟᱸᱡᱚᱢ ᱢᱮ᱾ ᱦᱟᱢᱠᱳ ᱠᱭᱟ ᱥᱤᱠᱷᱟᱭᱮᱜᱟ ᱭᱟᱨ? ᱞᱳᱲᱳ ᱞᱤᱪᱟᱹᱲ ᱠᱟᱹᱦᱤ ᱠᱟᱨ ᱥᱟᱞᱟ, ᱚᱠᱟ ᱠᱷᱚᱡ ᱪᱚ ᱱᱩᱠᱩ ᱡᱤᱥᱩ ᱢᱟᱨᱟᱝ ᱠᱟᱱ ᱛᱟᱠᱚᱣᱟᱭ᱾ ᱪᱮᱫᱟᱜ ᱮᱢ ᱨᱟᱸᱜᱟᱜ ᱠᱟᱱᱟ ᱟᱫᱚ? ᱟᱢ ᱤᱧ ᱛᱮ ᱢᱤᱫᱴᱮᱡ ᱪᱤᱡᱽ ᱛᱤᱱᱤᱧ ᱞᱟᱹᱭᱟᱢ ᱠᱟᱱᱟ, ᱟᱡ ᱠᱮ ᱵᱟᱫ ᱫᱚᱵᱟᱨᱟ ᱨᱮᱠᱚᱨᱰᱤᱝ ᱟᱜᱟᱨ ᱤᱧ ᱟᱸᱡᱚᱢ ᱠᱮᱫ ᱛᱟᱢᱟ ᱱᱚᱣᱟ ᱯᱷᱟᱞᱛᱩ ᱪᱤᱡᱽ ᱣᱟᱞᱟ, ᱛᱚ ᱮᱛᱱᱟ ᱡᱷᱟᱲᱠᱷᱚᱸᱰ ᱠᱚᱧ ᱴᱷᱚᱠᱟᱣ ᱟᱢᱟ ᱠᱮᱥ ᱵᱟᱝ, ᱠᱤ ᱟᱢ ᱵᱮᱞ ᱵᱮᱞ ᱛᱮ ᱥᱟᱞᱟ ᱟᱢ ᱯᱟᱸᱪ ᱯᱤᱲᱦᱤ ᱯᱮ ᱯᱟᱨᱮᱥᱟᱱ ᱩᱛᱟᱹᱨᱚᱜᱼᱟ᱾ ᱟᱫᱚ ᱪᱮᱫᱟᱜ ᱮᱢ ᱨᱟᱸᱜᱟᱜ ᱠᱟᱱᱟ ᱦᱳ ᱟᱢ ᱫᱚ? ᱱᱚᱦᱚ ᱱᱚᱣᱟ ᱜᱮ ᱟᱯᱮ ᱫᱚ ᱦᱚᱲ ᱠᱟᱱᱟ ᱯᱮᱭᱟ᱾ ᱚᱞ ᱢᱮ ᱫᱟᱲᱟᱣ ᱛᱟᱢ ᱫᱚᱜᱞᱟ ᱵᱮᱲᱟ, ᱚᱞ ᱢᱮᱥᱮ ᱤᱥᱮ ᱚᱱᱟ ᱠᱚᱞᱚᱢ ᱠᱚᱲ ᱨᱮ ᱯᱮᱨᱮᱡ ᱢᱮ ᱤᱥᱮ ᱦᱚᱲ᱾ ᱪᱮᱢ ᱚᱞ ᱫᱟᱲᱮᱭᱟᱜᱼᱟ ᱟᱹᱫᱤᱵᱟᱹᱥᱤ ᱥᱟᱱᱛᱟᱞ ᱠᱟᱹᱱᱟᱹᱧ? ᱫᱚᱜᱞᱟ ᱚᱱᱟ ᱫᱚ ᱵᱟᱠᱚ ᱯᱮᱨᱮᱡ ᱫᱟ ᱛᱚ᱾ ᱟᱢ ᱯᱮᱨᱮᱡ ᱢᱮ ᱟᱢ ᱥᱟᱞᱟ ᱵᱷᱳᱥᱲᱤ ᱣᱟᱞᱟ᱾ ᱤᱥᱮ ᱟᱯᱮᱭᱟᱜ ᱤᱥᱮ ᱠᱚᱞᱚᱢ ᱠᱳᱰ ᱦᱮᱱᱟᱜ ᱛᱟᱯᱮᱭᱟ, ᱠᱮᱱᱫᱨᱚ ᱥᱚᱨᱠᱟᱨ ᱮ ᱮᱢ ᱠᱟᱜ ᱯᱮᱭᱟ, ᱚᱸᱰᱮ ᱠᱚᱞᱚᱢ ᱠᱳᱰ ᱯᱮᱨᱮᱡ ᱢᱮ ᱟᱢ᱾ ᱟᱫᱚ ᱪᱮᱫᱟᱜ ᱮᱢ ᱨᱟᱸᱜᱟᱜ ᱠᱟᱱᱟ ᱦᱳ ᱟᱢ ᱫᱚ? ᱟᱢ ᱢᱟᱨᱟᱝ ᱵᱩᱨᱩ ᱛᱮ ᱟᱞᱚᱢ ᱨᱚᱲᱟ, ᱢᱟᱨᱟᱝ ᱵᱩᱨᱩ ᱥᱟᱵ ᱫᱚᱢ ᱚᱞ ᱠᱟᱜ ᱥᱮ ᱥᱟᱢᱱᱮ ᱨᱮᱢ ᱛᱟᱦᱮᱱ ᱠᱷᱟᱡ ᱠᱷᱟᱹᱞᱤ ᱟᱢᱟᱜ ᱞᱳᱠᱮᱥᱚᱱ ᱱᱚᱢᱵᱚᱨ ᱛᱤᱧ ᱩᱰᱩᱝᱮᱫ ᱛᱟᱢᱟ᱾ ᱟᱨ ᱟᱡ ᱦᱟᱢ ᱠᱮᱥ ᱠᱟᱨᱮᱝᱜᱮ ᱟᱯᱠᱮ ᱩᱯᱚᱨ᱾ ᱚᱱᱟ ᱫᱚ ᱱᱚᱝᱠᱟ ᱠᱟᱱᱟ, ᱟᱸᱡᱚᱢ ᱞᱮᱢ ᱥᱮ᱾ ᱵᱟᱝ, ᱵᱟᱝ, ᱟᱯᱮᱭᱟᱜ ᱪᱮᱫ ᱦᱚᱸ ᱵᱟᱹᱧ ᱟᱸᱡᱚᱢᱟ᱾ ᱥᱟᱞᱟ ᱵᱚᱦᱩᱛ ᱵᱟᱲᱟ ᱟᱢ ᱫᱚ ᱤᱥᱮ ᱦᱚᱲᱮᱢ ᱢᱟᱱᱟᱣ ᱱᱟ ᱦᱚᱞᱟ ᱢᱟᱦᱱᱫᱮᱨ ᱤᱭᱟᱹ ᱠᱟᱛᱮ ᱭᱟᱨ᱾ ᱟᱨ ᱟᱢ ᱫᱚ ᱵᱟᱹᱪᱤᱧ ᱢᱮᱱ ᱠᱟᱣᱟᱫ ᱢᱮ᱾ ᱮᱠᱫᱚᱢ ᱟᱢᱟᱜ ᱨᱮᱠᱚᱨᱰᱤᱝ, ᱟᱢ, ᱤᱧ ᱫᱚ ᱵᱟᱢ ᱢᱮᱱ ᱠᱟᱣᱫᱤᱧᱟ᱾ ᱯᱩᱨᱟᱹ ᱥᱟᱱᱛᱟᱞ ᱥᱚᱢᱟᱡᱽ ᱮᱢ ᱮᱜᱮᱨ ᱠᱟᱫᱟ ᱨᱮᱠᱚᱨᱰᱤᱝ ᱨᱮ, ᱢᱟᱨᱟᱝ ᱵᱩᱨᱩ ᱨᱮᱭᱟᱜ ᱥᱚᱵᱫ ᱮᱢ ᱚᱞ ᱠᱟᱫᱟ, ᱢᱟᱨᱟᱝ ᱵᱩᱨᱩ ᱥᱟᱭᱛᱟᱱ ᱠᱟᱱᱟᱭ᱾ ᱥᱟᱞᱟ ᱟᱢ ᱫᱚ ᱵᱚᱦᱩᱛ ᱵᱟᱲᱟ ᱤᱥᱮ ᱦᱚᱲᱮᱢ ᱢᱟᱱᱟᱣ ᱠᱮᱫ, ᱵᱚᱦᱩᱛ ᱵᱟᱲᱟ ᱤᱭᱟᱹᱢ ᱦᱩᱭᱱᱟ ᱭᱟ᱾ ᱚᱱᱟ ᱫᱚ ᱱᱚᱝᱠᱟ ᱠᱟᱱᱟ ᱮᱱᱛᱮ, ᱟᱸᱡᱚᱢ ᱞᱮᱢ ᱥᱮ᱾ ᱟᱯᱮ ᱟᱢ ᱞᱮᱠᱟᱱ ᱯᱟᱫᱟᱨ ᱠᱟᱱᱟᱢ ᱪᱮᱞᱮ, ᱛᱩᱞ ᱛᱩᱞ ᱛᱮᱞᱟᱝ ᱛᱟᱣᱟᱜ ᱢᱮ ᱧᱟᱢ ᱞᱮᱱᱠᱷᱟᱱ ᱥᱮ, ᱠᱮᱥ ᱢᱟ ᱫᱩᱨ ᱠᱤ ᱵᱟᱛ ᱠᱟᱱ᱾ ᱥᱟᱞᱟ ᱱᱚᱝᱠᱟ ᱟᱸᱡᱚᱢ ᱞᱮᱢ ᱥᱮ᱾ ᱟᱜᱟᱨ ᱟᱢ ᱤᱥᱮ ᱦᱚᱲ ᱠᱟᱱᱟᱢ, ᱟᱢᱮᱢ ᱢᱮᱱᱫᱟ ᱤᱥᱮ ᱦᱚᱲ ᱠᱟᱹᱱᱟᱹᱧ ᱤᱧ, ᱟᱢ ᱤᱥᱟᱹᱭ ᱠᱟᱱ ᱠᱷᱟᱱ ᱞᱟᱣᱲᱟ ᱞᱟᱹᱜᱤᱫ ᱟᱞᱮ ᱤᱭᱟᱹ ᱠᱚᱞᱚᱢ ᱠᱳᱰ ᱫᱚᱢ ᱯᱮᱨᱮᱡ ᱫᱟ, ᱟᱹᱫᱤᱵᱟᱹᱥᱤ ᱫᱚ ᱟᱢ ᱚᱞ ᱢᱮ ᱥᱮ, ᱟᱞᱮ ᱠᱳᱭ ᱫᱤᱠᱠᱟᱛ ᱵᱟᱹᱱᱩᱜ ᱛᱟᱞᱮᱭᱟ ᱟᱞᱮ᱾ ᱚᱱᱟ ᱫᱚ ᱱᱚᱝᱠᱟᱱᱟᱜ ᱠᱟᱱᱟ, ᱥᱟᱭᱛᱟᱱ ᱫᱚ ᱱᱚᱝᱠᱟᱱᱟᱜ ᱠᱚᱧ ᱢᱮᱱ ᱠᱟᱜ᱾ ᱟᱢ ᱢᱟᱨᱟᱝ ᱵᱩᱨᱩ ᱥᱟᱞᱟᱜ ᱱᱚᱯᱷᱨᱚᱛ ᱢᱮᱱᱟᱜ ᱛᱟᱢᱟ, ᱟᱢ ᱟᱹᱫᱤᱵᱟᱹᱥᱤ ᱟᱞᱚᱢ ᱚᱞᱚᱜᱼᱟ᱾ ᱟᱢ ᱚᱞᱚᱜ ᱢᱮ, ᱡᱚᱞᱦᱟ ᱚᱞᱚᱜ ᱢᱮ, ᱡᱟᱦᱟᱱᱤᱡ ᱜᱮ ᱚᱞᱚᱜ ᱢᱮ ᱦᱟᱱᱛᱮ᱾ ᱟᱢ ᱟᱹᱫᱤᱵᱟᱹᱥᱤ ᱥᱟᱞᱟᱜ ᱱᱚᱯᱷᱨᱚᱛ ᱢᱮᱱᱟᱜ ᱛᱟᱢᱟ, ᱡᱚᱞᱦᱟ ᱚᱞᱚᱜ ᱢᱮ, ᱠᱳᱭ ᱫᱤᱠᱠᱟᱛ ᱵᱟᱹᱱᱩᱜᱼᱟ᱾ ᱞᱮᱠᱤᱱ ᱟᱢ ᱡᱟᱦᱟᱸ, ᱟᱢ ᱵᱚᱨᱫᱷᱚᱢᱟᱱ ᱨᱮᱱ ᱠᱟᱱᱟᱢ ᱥᱮ, ᱵᱚᱨᱫᱷᱚᱢᱟᱱ ᱨᱮᱞᱟᱝ ᱥᱮᱸᱫᱽᱨᱟ ᱠᱟᱛᱮ ᱞᱟᱝ ᱧᱟᱢ ᱢᱮᱭᱟ᱾ ᱟᱨ ᱟᱢ ᱡᱷᱟᱲᱠᱷᱚᱸᱰ ᱠᱚ ᱮᱛᱱᱟ ᱠᱮᱥ ᱦᱚᱪᱚ ᱢᱮᱭᱟ ᱵᱟᱝ, ᱟᱢ ᱵᱮᱞ ᱵᱮᱞ ᱛᱮᱢ ᱦᱟᱲᱟᱢ ᱩᱛᱟᱹᱨᱚᱜᱼᱟ᱾ ᱟᱨ ᱱᱚᱣᱟ ᱦᱚᱸᱧ ᱞᱟᱹᱭᱟᱢ ᱠᱟᱱᱟ, ᱵᱚᱦᱩᱛ ᱵᱟᱲᱟ ᱤᱭᱟᱹ ᱵᱟᱞᱟ ᱠᱨᱤᱥᱪᱟᱱ ᱮᱢ ᱦᱩᱭᱱᱟ ᱟᱢ, ᱢᱟᱨᱟᱝ ᱵᱩᱨᱩᱣᱟᱜ ᱥᱟᱵᱫ ᱩᱞᱴᱟᱹ ᱯᱩᱞᱴᱟᱹᱢ ᱨᱚᱲᱟ᱾ ᱚᱱᱟ ᱫᱚ ᱵᱟᱝ ᱠᱟᱱᱟ ᱩᱞᱴᱟᱹ ᱯᱩᱞᱴᱟᱹ ᱫᱚ, ᱟᱸᱡᱚᱢᱟᱢ ᱛᱚᱵᱮ ᱛᱚ᱾ ᱟᱸᱡᱚᱢᱟᱹᱧᱟ, ᱟᱢᱮᱢ ᱯᱟᱲᱦᱟᱣᱤᱧᱟ ᱤᱧ? ᱥᱟᱞᱟ ᱤᱧ ᱫᱟᱫᱟ ᱦᱟᱲᱟᱢ ᱛᱟᱠᱚᱣᱟᱜ ᱤᱭᱟᱹ ᱥᱟᱞᱟ ᱤᱭᱟᱹ ᱢᱟᱭᱟᱝ ᱠᱷᱚᱱ ᱯᱟᱭᱫᱟᱭᱮᱱᱟ ᱟᱨ ᱛᱤᱦᱤᱧ ᱫᱚ ᱥᱟᱞᱟ ᱩᱱᱤᱭᱟᱜ ᱜᱮᱢ ᱤᱭᱟᱹ ᱵᱤᱨᱳᱫᱷ ᱮᱫᱟ᱾ ᱵᱚᱞᱮ ᱤᱥᱟᱹ ᱦᱚᱲ ᱫᱚᱠᱚ ᱢᱚᱡᱽ ᱦᱚᱲ ᱠᱟᱱᱟ ᱟᱨ ᱤᱭᱟᱹ ᱢᱟᱨᱟᱝ ᱵᱩᱨᱩ ᱫᱚ ᱫᱚᱜᱽᱞᱟ ᱠᱟᱱᱟᱭ, ᱥᱟᱭᱛᱟᱱ ᱠᱟᱱᱟᱭ᱾ ᱱᱚᱣᱟ ᱠᱚ ᱤᱧ ᱫᱚ ᱵᱟᱹᱧ ᱮᱜᱮᱨ ᱠᱟᱫᱟ᱾ ᱱᱚᱣᱟ ᱡᱷᱟᱲᱠᱷᱚᱸᱰ ᱟᱱᱫᱟᱨ ᱨᱮᱢ ᱛᱟᱦᱮᱱ ᱠᱷᱟᱱ ᱥᱮ, ᱱᱤᱛᱚᱜ ᱟᱢ ᱥᱮᱸᱫᱽᱨᱟ ᱠᱟᱛᱮ ᱥᱟᱞᱟ ᱞᱟᱝᱴᱟ ᱠᱟᱛᱮ ᱞᱟᱝ ᱟᱹᱪᱩᱨ ᱠᱮᱢᱟ᱾ ᱥᱟᱱᱟᱢ ᱤᱥᱟᱹᱭ ᱚᱲᱟᱜ ᱵᱷᱩᱛ ᱩᱛᱨᱟᱹᱣ ᱠᱚᱜ ᱛᱟᱢᱟ᱾ ᱟᱢ ᱨᱟᱸᱜᱟᱜ ᱠᱟᱱᱟ ᱟᱹᱣᱲᱤᱭᱟᱜ᱾ ᱥᱟᱞᱟ᱾